ᱡᱚᱦᱟᱨ ᱜᱮ ᱜᱟᱛᱮ ᱠᱚ, ᱥᱟᱱᱛᱟᱞᱤ ᱟᱲᱟᱝ ᱤᱭᱩᱴᱤᱭᱩᱵᱽ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱜᱚᱴᱟ ᱫᱩᱱᱤᱭᱟᱹ ᱨᱮ ᱱᱚᱣᱟ ᱜᱮᱠᱚ ᱵᱟᱲᱟᱭᱟ, ᱜᱚᱴᱟ ᱥᱚᱝᱥᱟᱨ ᱨᱮ, ᱜᱚᱴᱟ ᱵᱷᱟᱨᱚᱛ ᱫᱤᱥᱚᱢ ᱨᱮ, ᱥᱮ ᱟᱵᱚᱣᱟᱜ ᱯᱚᱱᱚᱛ ᱯᱚᱱᱚᱛ ᱨᱮ ᱱᱚᱣᱟ ᱜᱮᱠᱚ ᱵᱟᱲᱟᱭᱟ ᱡᱮ ᱥᱟᱱᱛᱟᱲ ᱫᱚ ᱟᱹᱰᱤ ᱥᱤᱫᱷᱟᱹ ᱥᱟᱫᱟ ᱜᱮᱭᱟ ᱠᱚ, ᱟᱹᱰᱤ ᱤᱢᱟᱱᱫᱟᱨ ᱜᱮᱭᱟ ᱠᱚ, ᱟᱨ ᱟᱹᱰᱤ ᱱᱟᱯᱟᱭ ᱜᱮᱭᱟ ᱠᱚ᱾ ᱱᱩᱠᱩ ᱫᱚ ᱡᱟᱦᱟᱸᱭ ᱥᱟᱞᱟᱜ ᱵᱟᱠᱚ ᱡᱷᱚᱜᱽᱲᱟᱜᱼᱟ ᱟᱨ ᱵᱟᱠᱚ ᱨᱚᱲ ᱨᱩᱣᱟᱹᱲᱟ, ᱢᱟᱱᱮ ᱟᱹᱰᱤ ᱵᱮᱥ ᱟᱵᱚᱣᱟᱜ ᱱᱚᱣᱟ ᱵᱮᱵᱚᱦᱟᱨ ᱜᱚᱴᱟ ᱫᱤᱥᱚᱢ ᱨᱮ ᱯᱟᱥᱱᱟᱣ ᱢᱮᱱᱟᱜᱼᱟ᱾ ᱢᱮᱱᱠᱷᱟᱱ ᱛᱮᱦᱮᱧ ᱤᱧ ᱮᱴᱟᱜ ᱨᱚᱠᱚᱢ ᱜᱤᱧ ᱠᱟᱛᱷᱟᱭᱟ᱾ ᱩᱱᱠᱩ ᱡᱩᱫᱤ ᱞᱮᱸᱜᱟ ᱥᱮᱫ ᱠᱷᱚᱡ ᱠᱚ ᱧᱮᱞᱮᱫ ᱵᱚᱱᱟ, ᱛᱚ ᱤᱧ ᱡᱚᱡᱚᱢ ᱥᱮᱫ ᱠᱷᱚᱡ ᱤᱧ ᱧᱮᱞ ᱵᱚᱱᱟ᱾ ᱟᱨ ᱱᱚᱣᱟ ᱤᱧ ᱥᱟᱹᱵᱤᱛ ᱟᱯᱮᱭᱟ ᱡᱮ ᱟᱵᱚ ᱫᱚ ᱤᱢᱟᱱᱫᱟᱨ ᱫᱚ ᱵᱟᱝ ᱠᱟᱱᱟ ᱵᱚᱱ, ᱟᱨ ᱟᱵᱚ ᱫᱚ ᱥᱤᱫᱷᱟᱹ ᱦᱚᱸ ᱵᱟᱝ ᱠᱟᱱᱟ ᱵᱚᱱ, ᱟᱨ ᱥᱟᱶᱛᱮ ᱨᱚᱲ ᱦᱚᱸᱵᱚᱱ ᱨᱚᱲ ᱨᱩᱣᱟᱹᱲ ᱛᱟᱦᱮᱱ ᱜᱮᱭᱟ᱾ ᱟᱨ ᱟᱵᱚ ᱫᱚ ᱯᱟᱞᱮ ᱢᱤᱫ ᱢᱮᱱ ᱨᱚᱲ ᱛᱮ ᱜᱟᱱᱚᱜᱼᱟ ᱡᱮ ᱟᱵᱚ ᱵᱮᱭᱢᱟᱱ ᱦᱚᱸᱵᱚ ᱵᱮᱭᱢᱟᱱ ᱜᱮᱭᱟ᱾ ᱛᱚᱵᱮ ᱫᱮᱞᱟ, ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱟᱨ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ, ᱟᱨ ᱡᱩᱫᱤ ᱯᱩᱨᱟᱹ ᱵᱷᱤᱰᱤᱭᱳ ᱵᱟᱯᱮ ᱧᱮᱞ ᱛᱟᱵᱚᱱᱟ, ᱛᱚᱵᱮ ᱱᱚᱣᱟ ᱠᱟᱛᱷᱟ ᱦᱟᱸᱜ ᱵᱟᱯᱮ ᱵᱩᱡᱷᱟᱹᱣ ᱧᱟᱢ ᱫᱟᱲᱮᱭᱟᱜᱼᱟ᱾ ᱛᱚᱵᱮ ᱠᱟᱛᱷᱟ ᱫᱚ ᱱᱚᱣᱟ ᱠᱟᱱᱟ ᱡᱮ ᱥᱟᱹᱨᱤᱜᱮ ᱫᱤᱠᱩ ᱟᱨ ᱮᱴᱟᱜ ᱮᱴᱟᱜ ᱡᱟᱹᱛ ᱱᱚᱣᱟ ᱠᱚ ᱠᱟᱛᱷᱟ ᱠᱚ ᱢᱮᱱ ᱜᱮᱭᱟ ᱡᱮ ᱟᱵᱚ ᱫᱚᱵᱚᱱ ᱮᱠᱫᱚᱢ ᱵᱚᱱ ᱥᱤᱫᱷᱟᱹ ᱜᱮᱭᱟ, ᱮᱠᱫᱚᱢ ᱤᱢᱟᱱᱫᱟᱨ ᱜᱮᱭᱟᱵᱚᱱ, ᱱᱟᱥᱮ ᱦᱚᱸ ᱵᱮᱢᱟᱱᱤ ᱵᱟᱹᱱᱩᱜ ᱛᱟᱵᱚᱱᱟ, ᱦᱚᱲ ᱠᱚ ᱵᱟᱵᱚᱱ ᱮᱲᱮ ᱠᱚᱣᱟ, ᱵᱟᱵᱚᱱ ᱨᱚᱲ ᱨᱩᱣᱟᱹᱲᱟ᱾ ᱥᱟᱹᱨᱤ ᱜᱮᱭᱟ᱾ ᱢᱮᱱᱠᱷᱟᱱ ᱤᱧ ᱫᱚ ᱡᱚᱡᱚᱢ ᱥᱮᱫ ᱠᱷᱚᱡ ᱡᱩᱫᱤ ᱩᱱᱠᱩ ᱠᱚ ᱢᱮᱱᱮᱜᱼᱟ, ᱛᱚ ᱤᱧ ᱫᱚ ᱞᱮᱸᱜᱟ ᱥᱮᱫ ᱠᱷᱚᱱ ᱤᱧ ᱠᱚᱭᱚᱜᱟ᱾ ᱟᱨ ᱞᱮᱸᱜᱟ ᱥᱮᱫ ᱠᱷᱚᱡ ᱤᱧ ᱠᱚᱭᱚᱜ ᱠᱮᱫ ᱛᱮ ᱤᱧ ᱱᱚᱣᱟᱧ ᱧᱟᱢ ᱠᱮᱜᱼᱟ ᱡᱮ ᱟᱵᱚ ᱫᱚ ᱵᱮᱢᱟᱱ ᱜᱮᱭᱟᱵᱚᱱ, ᱟᱵᱚ ᱫᱚ ᱤᱢᱟᱱᱫᱟᱨ ᱦᱚᱸ ᱵᱟᱹᱱᱩᱜ ᱵᱚᱱᱟ, ᱟᱵᱚ ᱫᱚᱵᱚᱱ ᱨᱚᱲ ᱨᱩᱣᱟᱹᱲ ᱛᱟᱦᱮᱱ ᱜᱮᱭᱟ, ᱟᱨ ᱟᱵᱚ ᱫᱚᱵᱚᱱ ᱡᱷᱚᱜᱽᱲᱟᱜ ᱛᱟᱦᱮᱱ ᱜᱮᱭᱟ᱾ ᱚᱱᱟ ᱫᱚ ᱱᱚᱝᱠᱟ, ᱢᱤᱫᱴᱷᱮᱱ ᱡᱩᱫᱤ ᱱᱮᱛᱟᱨ ᱢᱟ ᱱᱤᱭᱟᱹ ᱚᱠᱛᱮ ᱢᱟ ᱧᱮᱞᱚᱜ ᱠᱟᱱ ᱜᱮ, ᱱᱤᱛᱚᱜ ᱵᱷᱮᱠᱥᱤᱱ ᱨᱮᱱᱟᱜ ᱥᱚᱢᱚᱭ ᱪᱟᱞᱟᱜ ᱠᱟᱱᱟ, ᱠᱳᱨᱳᱱᱟ ᱵᱷᱮᱠᱥᱤᱱ ᱞᱟᱜᱟᱜ ᱠᱟᱱᱟ᱾ ᱛᱚ ᱠᱳᱨᱳᱱᱟ ᱵᱷᱮᱠᱥᱤᱱ ᱨᱮ ᱟᱹᱰᱤᱜᱟᱱ ᱦᱚᱲ ᱠᱚ ᱛᱤᱸᱜᱩ ᱠᱚᱜ ᱠᱟᱱᱟ, ᱞᱟᱭᱤᱱ ᱨᱮᱠᱚ ᱛᱤᱸᱜᱩ ᱠᱚᱜ ᱠᱟᱱᱟ᱾ ᱚᱱᱟᱨᱮ ᱢᱤᱫᱴᱮᱱ ᱵᱟᱝᱜᱟᱞᱤ ᱥᱮ ᱢᱤᱫᱴᱮᱱ ᱢᱩᱥᱞᱟᱹ ᱥᱮ ᱢᱤᱫᱴᱮᱱ ᱮᱴᱟᱜ ᱡᱟᱹᱛᱤ ᱡᱩᱫᱤ ᱦᱟᱱᱛᱮ ᱠᱷᱚᱡ ᱟᱹᱪᱩᱨ ᱠᱟᱛᱮ ᱡᱩᱫᱤ ᱪᱟᱞᱟᱣ ᱮᱱᱟ ᱟᱨ ᱵᱷᱮᱠᱥᱤᱱᱮ ᱞᱟᱜᱟᱣ ᱠᱮᱜᱼᱟ, ᱛᱚᱵᱮ ᱚᱱᱟ ᱨᱮᱫᱚ ᱦᱚᱲ ᱪᱮᱫ ᱦᱚᱸ ᱵᱟᱠᱚ ᱢᱮᱱᱟ᱾ ᱢᱮᱱᱟᱠᱚ, "ᱦᱮᱸ ᱢᱟ ᱪᱤᱠᱟᱹᱭᱟᱢ, ᱫᱤᱠᱩ ᱠᱟᱱᱟᱭ, ᱚᱱᱠᱟ ᱫᱚ ᱦᱩᱭᱩᱜ ᱜᱮᱭᱟ, ᱩᱱᱠᱩ ᱫᱚ ᱵᱟᱠᱚ ᱵᱩᱡᱟ, ᱵᱮᱢᱟᱱ ᱜᱮᱭᱟ ᱠᱚ ᱩᱱᱠᱩ ᱫᱚ᱾" ᱚᱱᱟ ᱨᱮᱫᱚ ᱛᱷᱤᱨ ᱛᱷᱟᱨ ᱠᱚ ᱛᱟᱦᱮᱱ ᱜᱮ, "ᱪᱤᱠᱟᱹᱭᱟᱢ, ᱫᱤᱠᱩ ᱠᱟᱱᱟᱭ", ᱟᱨ ᱪᱮᱫ ᱦᱚᱸ ᱵᱟᱠᱚ ᱢᱮᱛᱟ ᱫᱮᱜᱮ᱾ ᱟᱨ ᱚᱱᱟ ᱡᱟᱭᱜᱟ ᱜᱮ ᱢᱤᱫᱴᱮᱱ ᱡᱩᱫᱤ ᱟᱵᱚ ᱥᱟᱱᱛᱟᱲ ᱦᱚᱲ ᱚᱸᱰᱮ ᱥᱮᱱ ᱮᱱᱟ, ᱵᱮᱪᱟᱨᱟ ᱩᱱᱤᱭᱟᱜ ᱚᱲᱟᱜ ᱨᱮ ᱢᱤᱫ ᱦᱚᱲᱮ ᱦᱟᱹᱥᱩᱜ ᱠᱟᱱᱟ, ᱥᱮ ᱟᱨᱦᱚᱸ ᱪᱮᱫ ᱚᱱᱠᱟᱱᱟᱜ ᱟᱹᱰᱤ ᱤᱢᱯᱚᱨᱴᱮᱱᱴ ᱠᱟᱢ ᱢᱮᱱᱟᱜ ᱛᱟᱭᱟ, ᱛᱚᱵᱮ ᱩᱱ ᱜᱷᱟᱹᱲᱤᱡ ᱚᱸᱰᱮᱭ ᱪᱟᱞᱟᱜᱼᱟ᱾ ᱟᱨ ᱩᱱᱤ ᱫᱚ ᱥᱤᱫᱷᱟᱹ ᱥᱤᱫᱷᱤ ᱜᱮ ᱞᱟᱦᱟ ᱥᱮᱫ ᱨᱮ ᱡᱟᱦᱟᱸ ᱥᱮᱫ ᱨᱮ ᱵᱚᱞᱚᱭᱮᱱ ᱜᱮ, ᱟᱨ ᱵᱟᱝᱠᱷᱟᱱ ᱫᱚ ᱩᱱᱠᱩ ᱴᱷᱮᱡ ᱪᱟᱞᱟᱣᱮᱱ ᱜᱮ, ᱩᱱᱠᱩᱭ ᱢᱮᱛᱟ ᱠᱚᱣᱟ ᱡᱮ, "ᱤᱧ ᱫᱚ ᱩᱥᱟᱹᱨᱟ ᱵᱷᱮᱠᱥᱤᱱ ᱜᱚᱫ ᱠᱟᱹᱧ ᱯᱮ, ᱤᱧ ᱫᱚᱧ ᱨᱩᱣᱟᱹᱲ ᱦᱚᱫᱚᱜᱼᱟ᱾" ᱢᱮᱱᱠᱷᱟᱱ ᱩᱱ ᱜᱷᱟᱹᱲᱤᱡ ᱦᱚᱲ ᱠᱚ ᱪᱮᱫ ᱠᱚ ᱢᱮᱱᱟ, "ᱵᱮᱢᱟᱱ, ᱵᱚᱠᱟᱪᱚᱫᱟ, ᱟᱞᱮ ᱠᱷᱚᱱ ᱞᱟᱦᱟᱜ ᱠᱟᱱᱟ ᱟᱢ? ᱟᱞᱮ ᱫᱚ ᱪᱮᱫ ᱩᱱᱟᱹᱜ ᱜᱷᱟᱹᱲᱤᱡ ᱞᱟᱭᱤᱱ ᱞᱮ ᱞᱟᱜᱟᱣ ᱠᱟᱜᱼᱟ?" ᱢᱟᱱᱮ 12-17 ᱦᱟᱱᱟ ᱱᱚᱣᱟ ᱠᱚ ᱪᱮᱫ ᱠᱚᱪᱚ ᱠᱚ ᱨᱩᱦᱮᱫ ᱠᱮᱫ ᱜᱮ᱾ ᱟᱫᱚ ᱱᱚᱣᱟ ᱨᱮᱜᱮ ᱟᱯᱮ ᱵᱩᱡᱷᱟᱹᱣ ᱛᱟᱵᱚᱱ ᱯᱮ ᱡᱮ ᱟᱵᱚ ᱫᱚᱵᱚᱱ ᱵᱮᱢᱟᱱ ᱜᱮᱭᱟ, ᱨᱚᱲ ᱨᱩᱣᱟᱹᱲ ᱛᱟᱦᱮᱱᱟᱵᱚᱱ ᱥᱮ ᱵᱟᱵᱚᱱ ᱨᱚᱲ ᱨᱩᱣᱟᱹᱲ ᱛᱟᱦᱮᱱᱟ᱾ ᱛᱚ ᱤᱧ ᱢᱟ ᱱᱚᱣᱟ ᱢᱟ ᱤᱧ ᱢᱟᱧ ᱢᱮᱱᱮᱫ ᱛᱟᱵᱚᱱ, ᱟᱵᱚ ᱫᱚᱵᱚᱱ ᱨᱚᱲ ᱨᱩᱣᱟᱹᱲ ᱛᱟᱦᱮᱱ ᱜᱮᱭᱟ, ᱟᱵᱚ ᱫᱚᱵᱚᱱ ᱵᱮᱢᱟᱱ ᱦᱚᱸᱵᱚᱱ ᱵᱮᱢᱟᱱ ᱜᱮᱭᱟ᱾ ᱢᱤᱫᱴᱮᱱ ᱫᱤᱠᱩ ᱡᱚᱠᱷᱚᱱ ᱦᱟᱱᱛᱮ ᱠᱷᱚᱱ ᱞᱟᱦᱟᱜ ᱠᱟᱱ ᱛᱟᱦᱮᱸᱫ, ᱚᱱᱟ ᱨᱮᱫᱚᱢ ᱢᱮᱱ ᱠᱮᱫᱟ, "ᱪᱤᱠᱟᱹᱭᱟᱢ, ᱫᱤᱠᱩ ᱠᱟᱱᱟᱭ᱾" ᱟᱨ ᱱᱚᱰᱮ ᱦᱚᱲ ᱢᱤᱫᱴᱮᱱᱮ ᱞᱟᱦᱟᱜ ᱠᱟᱱᱟ, ᱵᱮᱪᱟᱨᱟ ᱩᱱᱤ ᱪᱮᱫ ᱪᱚ ᱫᱚᱨᱠᱟᱨ ᱯᱟᱲᱟᱣ ᱠᱟᱫᱮᱭᱟ, ᱛᱚ ᱩᱱᱤᱭᱟᱜ ᱫᱚᱨᱠᱟᱨ ᱵᱮᱜᱚᱨ ᱵᱟᱰᱟᱭ ᱛᱮᱜᱮ ᱟᱢ ᱫᱚ ᱦᱟᱱᱟ ᱱᱟᱣᱟ 12-17ᱢ ᱨᱩᱦᱮᱫ ᱠᱮᱫᱟ᱾ ᱚᱱᱠᱟᱜᱮ ᱟᱨᱦᱚᱸ ᱮᱴᱟᱜᱟᱜ ᱯᱟᱹᱨᱛᱩᱞ ᱟᱯᱮᱧ ᱟᱸᱡᱚᱢ ᱯᱮ ᱠᱟᱱᱟ᱾ ᱚᱱᱟ ᱯᱟᱹᱨᱛᱩᱞ ᱫᱚ ᱱᱚᱣᱟ ᱠᱟᱱᱟ ᱡᱮ ᱫᱚᱠᱟᱱ ᱨᱮᱱᱟᱜ ᱢᱤᱫᱴᱮᱱ ᱥᱟᱱᱛᱟᱲ ᱦᱚᱸ ᱢᱤᱫ ᱥᱮᱫ ᱫᱚᱠᱟᱱ ᱠᱟᱜᱼᱟ, ᱢᱤᱫᱴᱮᱱ ᱫᱤᱠᱩ ᱦᱚᱸ ᱢᱤᱫ ᱥᱮᱫ ᱫᱚᱠᱟᱱ ᱠᱟᱜᱼᱟ᱾ ᱟᱫᱚ ᱟᱢ ᱫᱚ ᱫᱤᱠᱩ ᱫᱚᱠᱟᱱ ᱨᱮᱢ ᱪᱟᱞᱟᱣᱮᱱᱟ, ᱵᱟ ᱯᱟᱹᱦᱤᱞ ᱫᱚ ᱟᱢ ᱦᱚᱲ ᱫᱚᱠᱟᱱ ᱨᱮᱢ ᱪᱟᱞᱟᱣᱮᱱᱟ, ᱟᱨ ᱚᱸᱰᱮ ᱢᱟᱲᱟᱝ ᱠᱷᱚᱱᱟᱜ ᱫᱷᱟᱨ ᱢᱮᱱᱟᱜ ᱛᱟᱢ ᱜᱮᱭᱟ, ᱡᱟᱦᱟᱸ ᱛᱤᱱᱟᱹᱜ ᱜᱮ ᱢᱮᱱᱟᱜ ᱛᱟᱢᱟ, 100 ᱴᱟᱠᱟ ᱥᱮ 200 ᱴᱟᱠᱟ᱾ ᱛᱚᱵᱮ ᱩᱱᱤ ᱴᱷᱮᱱ ᱪᱟᱞᱟᱣᱮᱱ ᱠᱷᱟᱱ ᱩᱱᱤ ᱫᱚᱭ ᱢᱮᱛᱟᱢᱟ, "ᱵᱟᱝᱟ, ᱤᱧ ᱫᱚ ᱛᱮᱦᱮᱧ ᱫᱚ ᱵᱟᱹᱧ ᱮᱢ ᱫᱟᱲᱮᱭᱟᱢᱟ ᱩᱫᱷᱟᱨ, ᱫᱷᱟᱨ ᱵᱟᱹᱧ ᱮᱢ ᱫᱟᱲᱮᱭᱟᱢᱟ᱾" ᱟᱢ ᱫᱚᱢ ᱢᱮᱛᱟᱭ ᱠᱟᱱᱟ, "ᱵᱟᱝ, ᱱᱤᱱᱟᱹᱜ ᱜᱟᱱ ᱫᱚ ᱤᱢᱟᱹᱧ ᱢᱮᱜᱮ᱾" ᱟᱫᱚ ᱩᱱᱤ ᱫᱚ ᱟᱢ ᱫᱚ ᱱᱚᱣᱟ ᱤᱭᱟᱹᱛᱮ ᱵᱟᱭ ᱮᱢᱟᱢ ᱠᱟᱱᱟ, ᱪᱮᱫᱟᱜ ᱥᱮ ᱢᱟᱲᱟᱝ ᱠᱷᱚᱱᱟᱜ ᱩᱫᱷᱟᱹᱨ ᱢᱮᱱᱟᱜ ᱛᱟᱢᱟ, ᱵᱟᱭ ᱮᱢᱟᱜ ᱢᱮᱭᱟ᱾ ᱩᱱᱤ ᱫᱚ 200 ᱴᱟᱠᱟ ᱨᱮᱱᱟᱜ ᱥᱮ 100 ᱴᱟᱠᱟ ᱨᱮᱱᱟᱜ ᱥᱮ 50 ᱴᱟᱠᱟ ᱨᱮᱱᱟᱜ ᱮᱢ ᱠᱚᱭᱮ ᱠᱟᱱ ᱛᱟᱦᱮᱸᱫ, ᱵᱟᱭ ᱮᱢᱟᱜ ᱢᱮᱭᱟ᱾ ᱛᱚᱵᱮ ᱟᱢ ᱫᱚ ᱠᱷᱩᱵ ᱮᱢ ᱨᱟᱹᱜᱤᱭᱮᱱ ᱜᱮ, ᱟᱨ ᱚᱲᱟᱜ ᱨᱮ ᱦᱮᱡ ᱠᱟᱛᱮ ᱟᱹᱰᱤ ᱜᱟᱱ ᱦᱚᱲᱮᱢ ᱞᱟᱹᱭᱟᱫ ᱠᱚᱜᱮ, "ᱱᱩᱭ ᱮᱠᱫᱚᱢ ᱰᱷᱮᱨᱮ ᱵᱚᱠᱟ ᱜᱮᱭᱟ, ᱱᱩᱭ ᱫᱚ ᱮᱠᱫᱚᱢ ᱵᱟᱭ ᱴᱷᱤᱠᱟ, ᱱᱩᱭᱟᱜ ᱫᱚᱠᱟᱱ ᱨᱮᱫᱚ ᱮᱠᱫᱚᱢ ᱪᱤᱞᱤ ᱜᱮ ᱟᱞᱚᱯᱮ ᱪᱟᱞᱟᱣ ᱵᱟᱲᱟᱜᱼᱟ, ᱮᱠᱫᱚᱢ ᱟᱞᱚᱯᱮ ᱪᱟᱞᱟᱜᱼᱟ, ᱱᱩᱭ ᱫᱚ ᱮᱠᱫᱚᱢ ᱵᱮᱠᱟᱨ ᱜᱮᱭᱟᱭ, ᱱᱩᱭ ᱫᱚ ᱫᱚᱠᱟᱱ ᱰᱩᱵᱟᱹᱜ ᱛᱟᱭ ᱢᱟ, ᱦᱟᱱᱠᱟᱜ ᱛᱟᱭ ᱢᱟ, ᱱᱷᱟᱝᱠᱟᱜ ᱛᱟᱭ ᱢᱟ", 12-17 ᱟᱹᱰᱤ ᱨᱚᱠᱚᱢ ᱨᱩᱦᱮᱫ ᱠᱮᱫ ᱜᱮ, ᱟᱨ ᱦᱚᱲᱮᱢ ᱜᱟᱲᱵᱟᱲᱟᱣ ᱠᱮᱫ ᱠᱚᱜᱮ᱾ ᱢᱮᱱᱠᱷᱟᱱ ᱚᱱᱟ ᱡᱟᱭᱜᱟ ᱨᱮᱜᱮ ᱫᱚᱥᱟᱨ ᱦᱤᱞᱳᱜ ᱥᱮ ᱛᱮᱥᱟᱨ ᱦᱤᱞᱳᱜ ᱢᱤᱫᱴᱮᱱ ᱫᱤᱠᱩ ᱫᱚᱠᱟᱱ ᱡᱩᱫᱤ ᱚᱱᱟ ᱥᱩᱨ ᱨᱮᱜᱮᱢ ᱪᱟᱞᱟᱣᱱᱟ, ᱚᱸᱰᱮ 2 ᱴᱟᱠᱟ ᱨᱮᱱᱟᱜ ᱪᱚᱠᱞᱮᱴ ᱮᱢ ᱠᱚᱭᱮᱭᱟ, ᱢᱮᱛᱟᱢᱟᱭ, "ᱱᱟᱭ ᱦᱚᱵᱮᱠ, नहीं होगा जी, अरे बहुत सारा हमको पूंजी फंसाना पड़ता है, बहुत कुछ हमको करना पड़ता है यार, इसमें थोड़े ना मेरा कुछ फ़ायदा है, हम 1 रुपया का चॉकलेट बेच रहे हैं, उसमें मेरा 50 पैसा भी फ़ायदा नहीं है, 10 पैसा फ़ायदा है, तुमको हम धार में नहीं दे सकते हैं।" ᱩᱱ ᱜᱷᱟᱹᱲᱤᱡ ᱫᱚ ᱚᱱᱟ 2 ᱴᱟᱠᱟ ᱨᱮᱱᱟᱜ ᱪᱚᱠᱞᱮᱴ ᱦᱚᱸ ᱩᱱᱤ ᱵᱟᱢ ᱠᱚᱭ ᱫᱟᱲᱮᱭᱟᱫᱮᱭᱟ, ᱟᱨᱮᱢ ᱨᱩᱣᱟᱹᱲ ᱮᱱᱟ, ᱟᱨ ᱪᱮᱫ ᱦᱚᱸ ᱵᱟᱢ ᱢᱮᱱ ᱵᱟᱲᱟ ᱞᱮᱫᱟ᱾ ᱢᱮᱱᱟᱢ, "ᱪᱤᱠᱟᱹᱭᱟᱢ, ᱫᱤᱠᱩ ᱠᱟᱱᱟᱭ, ᱱᱩᱠᱩ ᱫᱚ ᱵᱟᱠᱚ ᱵᱩᱡᱟ, ᱵᱟᱠᱚ ᱮᱢᱚᱜᱼᱟ᱾" ᱥᱟᱹᱨᱤᱜᱮ, ᱟᱨ ᱦᱚᱲ ᱴᱷᱮᱡ, ᱦᱚᱲ ᱦᱚᱸ ᱱᱚᱣᱟ ᱠᱚ ᱢᱮᱱᱟ, "ᱥᱟᱹᱨᱤᱜᱮ ᱮᱱᱛᱮ ᱯᱩᱸᱡᱤ ᱫᱚ ᱞᱟᱜᱟᱣᱟᱭ ᱠᱟᱱ ᱜᱮᱭᱟ, ᱚᱱᱟ ᱛᱮᱜᱮ ᱵᱟᱭ ᱮᱢᱟᱜ ᱢᱮᱭᱟ, ᱮᱱᱛᱮ ᱮᱢᱟᱢᱟᱭ?" ᱟᱨ ᱦᱚᱲ ᱡᱚᱠᱷᱚᱱ ᱵᱟᱭ ᱮᱢᱟᱜ ᱢᱮᱭᱟ, 50 ᱴᱟᱠᱟ ᱩᱱᱟᱹᱜ ᱡᱟᱹᱥᱛᱤᱢ ᱠᱚᱭᱮ ᱠᱟᱱ ᱛᱟᱦᱮᱱᱟ, ᱩᱱᱤ ᱡᱮ ᱪᱮᱫ ᱞᱳᱰ ᱵᱟᱝ ᱯᱟᱲᱟᱣ ᱟᱫᱮ ᱛᱟᱦᱮᱸᱜᱼᱟ? ᱩᱱᱤ ᱫᱚ ᱪᱮᱫ ᱯᱷᱟᱞᱛᱩ ᱛᱮᱜᱮ ᱥᱟᱢᱟᱱᱮ ᱟᱹᱜᱩ ᱞᱮᱫᱟ? ᱩᱱᱤ ᱫᱚ ᱪᱮᱫ ᱚᱸᱰᱮ ᱢᱟᱨᱣᱟᱲᱤ ᱴᱷᱮᱡ ᱫᱚ ᱤᱱᱠᱟ ᱛᱮᱜᱮ ᱠᱚ ᱮᱢᱟᱭ ᱠᱟᱱᱟ? ᱩᱱᱤ ᱴᱷᱮᱡ ᱪᱮᱫ ᱯᱨᱚᱯᱷᱤᱴ ᱨᱮᱱᱟᱜ ᱫᱚ ᱵᱟᱝ ᱠᱟᱱ ᱛᱟᱭᱟ? ᱩᱱᱤ ᱦᱚᱸᱛᱚᱭ ᱯᱨᱚᱯᱷᱤᱴ ᱜᱮᱭᱟ᱾ ᱢᱮᱱᱠᱷᱟᱱ ᱩᱱᱤ ᱫᱚ ᱟᱹᱰᱤ ᱰᱷᱮᱨᱮᱢ ᱠᱚᱭᱮ ᱠᱟᱱ ᱛᱟᱦᱮᱱᱟ, ᱩᱱᱟᱹᱜ ᱵᱟᱭ ᱮᱢᱟᱜ ᱢᱮᱭᱟ, ᱢᱮᱱᱠᱷᱟᱱ ᱩᱱᱤ ᱫᱚ ᱟᱹᱰᱤ ᱟᱸᱴᱮᱢ ᱴᱷᱩᱠᱟᱹᱣ ᱠᱮᱫᱮᱭᱟ᱾ ᱟᱨ ᱢᱤᱫᱴᱮᱱ ᱫᱤᱠᱩ ᱠᱟᱱᱟᱭ, ᱩᱱᱤ ᱫᱚ ᱤᱱᱟᱹ ᱟᱹᱰᱤ ᱠᱚᱢᱮᱢ ᱠᱚᱭ ᱠᱮᱫᱮ ᱨᱮᱦᱚᱸ, ᱤᱱᱟᱹ ᱵᱟᱭ ᱮᱢᱟᱜ ᱢᱮ ᱨᱮᱦᱚᱸ, ᱩᱱᱤ ᱫᱚ ᱪᱮᱫ ᱦᱚᱸ ᱵᱟᱢ ᱴᱷᱩᱠᱟᱹᱣ ᱞᱮᱫᱮᱭᱟ᱾ ᱟᱫᱚ ᱱᱚᱣᱟ ᱨᱮ ᱟᱯᱮ ᱵᱩᱡᱷᱟᱹᱣ ᱛᱟᱵᱚᱱ ᱯᱮ ᱡᱮ ᱟᱵᱚ ᱵᱚᱱ ᱵᱮᱢᱟᱱ ᱜᱮᱭᱟ ᱥᱮ ᱵᱟᱝ? ᱮᱠᱫᱚᱢ ᱵᱮᱢᱟᱱ ᱜᱮᱭᱟ ᱵᱚᱱ, ᱟᱨ ᱨᱚᱲ ᱨᱩᱣᱟᱹᱲ ᱦᱚᱸᱵᱚᱱ ᱨᱚᱲ ᱨᱩᱣᱟᱹᱲ ᱛᱟᱦᱮᱱ ᱜᱮᱭᱟ᱾ ᱚᱱᱠᱟ ᱜᱮ ᱟᱨᱦᱚᱸ ᱮᱴᱟᱜᱟᱜ ᱯᱟᱹᱨᱛᱩᱞ ᱤᱧ ᱟᱸᱡᱚᱢ ᱵᱚᱱ ᱠᱟᱱᱟ᱾ ᱟᱵᱚ ᱠᱚᱨᱮ, ᱟᱵᱚ ᱟᱹᱛᱩ ᱠᱚᱨᱮ ᱡᱟᱦᱟᱸ ᱴᱷᱮᱡ ᱡᱩᱫᱤ ᱢᱤᱫᱴᱮᱱ ᱱᱟᱥᱮᱱᱟᱜ ᱵᱟᱝ ᱡᱩᱛ ᱞᱮᱱ ᱛᱟᱵᱚᱱᱟ ᱵᱚᱭᱦᱟ ᱛᱟᱞᱟᱨᱮ ᱡᱟᱦᱟᱸᱴᱟᱜ ᱡᱟᱭᱜᱟ ᱨᱮ, ᱚᱱᱟ ᱨᱮᱫᱚ ᱠᱷᱩᱵ ᱵᱮᱱ ᱛᱟᱯᱟᱢ ᱠᱷᱟᱹᱯᱟᱹᱨᱤᱭᱮᱱᱟ, ᱟᱢ ᱫᱚ ᱵᱮᱥᱤ ᱡᱟᱭᱜᱟᱢ ᱦᱟᱛᱟᱣ ᱠᱮᱜᱼᱟ, ᱤᱧ ᱫᱚ ᱠᱚᱢᱮᱢ ᱮᱢᱟᱫᱤᱧᱟ᱾ ᱥᱮ ᱟᱨᱦᱚᱸ ᱚᱱᱠᱟᱜᱮ ᱟᱹᱛᱩ ᱛᱟᱞᱟᱨᱮ ᱡᱩᱫᱤ ᱡᱟᱦᱟᱱᱟᱜ ᱵᱤᱠᱟᱥ ᱞᱟᱹᱜᱤᱫ, ᱡᱟᱦᱟᱱᱟᱜ ᱥᱠᱩᱞ ᱵᱮᱱᱟᱣ ᱞᱟᱹᱜᱤᱫ ᱡᱩᱫᱤ ᱠᱟᱹᱴᱤᱡ ᱢᱟᱨᱟᱝ ᱡᱟᱭᱜᱟ ᱠᱚ ᱠᱚᱭᱮᱜ ᱢᱮᱭᱟ, ᱥᱮ PCC ᱞᱟᱹᱜᱤᱫ ᱠᱟᱹᱴᱤᱡ ᱢᱟᱨᱟᱝ ᱡᱟᱭᱜᱟ ᱠᱚ ᱠᱚᱭᱮᱜ ᱢᱮᱭᱟ, ᱚᱱᱟᱨᱮ ᱦᱟᱡᱟᱨ ᱨᱚᱠᱚᱢ ᱠᱟᱛᱷᱟᱢ ᱨᱚᱲ ᱠᱮᱜᱼᱟ ᱡᱮ, "ᱵᱟᱹᱧ ᱮᱢᱚᱜᱼᱟ, ᱤᱧ ᱫᱚ ᱤᱧ ᱢᱚᱛᱚᱣᱟᱜ ᱜᱮ ᱡᱟᱭᱜᱟ ᱯᱮ ᱧᱮᱞ ᱴᱷᱤᱠ ᱠᱟᱫᱟ, ᱤᱧ ᱜᱮ ᱠᱟᱹᱱᱟᱹᱧ ᱡᱟᱭᱜᱟ ᱮᱢᱚᱜ ᱤᱫᱟᱹ, ᱟᱯᱮ ᱨᱮᱱ ᱜᱤᱫᱽᱨᱟᱹ ᱠᱚ ᱯᱟᱲᱦᱟᱜᱼᱟ, ᱟᱯᱮ ᱨᱮᱱ ᱯᱷᱟᱭᱫᱟ ᱠᱚ ᱧᱟᱢᱟ, ᱤᱧ ᱡᱟᱭᱜᱟᱧ ᱮᱢᱚᱜᱼᱟ", ᱚᱱᱮ ᱚᱱᱠᱟ ᱠᱮᱫ ᱜᱮᱵᱚᱱ᱾ ᱟᱨ ᱚᱱᱟ ᱡᱟᱭᱜᱟ ᱨᱮ ᱡᱩᱫᱤ ᱠᱳᱢᱯᱟᱱᱤ ᱣᱟᱞᱟ ᱠᱚ ᱦᱮᱡ ᱞᱮᱱᱠᱷᱟᱡ ᱥᱮ ᱫᱤᱠᱩ ᱠᱚ ᱦᱮᱡ ᱞᱮᱱᱠᱷᱟᱡ, ᱟᱭᱢᱟ ᱨᱚᱠᱚᱢ ᱛᱮ ᱠᱟᱛᱷᱟ ᱠᱚ ᱵᱷᱩᱞᱟᱹᱣ ᱢᱮᱭᱟ, "ᱟᱨᱮ, ᱤᱭᱮ ᱡᱟᱭᱜᱟ ᱛᱩᱢ ᱠᱭᱟ ᱠᱟᱨᱮᱜᱟ ᱡᱤ? ᱮᱭ ᱡᱟᱭᱜᱟ ᱛᱚ ᱛᱳᱢᱟᱨ ᱠᱤᱪᱷᱩ ᱠᱟᱡᱽ ᱫᱤᱵᱮ ᱱᱟ, ᱮᱴᱟ ᱫᱤᱭᱮ ᱫᱮ, ᱯᱷᱮᱠᱴᱨᱤ ᱮᱠᱷᱟᱱᱮ ᱦᱚᱵᱮᱠ ᱛᱚ ᱚᱱᱮᱠ ᱛᱳᱢᱟᱨ ᱯᱷᱟᱭᱫᱟ ᱦᱚᱵᱮᱠ᱾" ᱟᱨ ᱱᱚᱝᱠᱟ ᱦᱩᱭᱩᱜ ᱠᱟᱱᱟ ᱡᱮ ᱯᱷᱮᱠᱴᱨᱤ ᱚᱸᱰᱮ ᱦᱤᱡᱩᱜᱼᱟ, ᱯᱷᱮᱠᱴᱨᱤ ᱵᱟᱹᱭᱥᱟᱹᱣ ᱮᱱ ᱜᱮ, ᱩᱱᱠᱩ ᱫᱚ ᱢᱟᱱᱮ ᱟᱨᱟᱢ ᱛᱮᱵᱚᱱ ᱮᱢᱟᱜ ᱠᱚᱜᱮ ᱡᱟᱭᱜᱟ, ᱟᱨ ᱯᱷᱮᱠᱴᱨᱤ ᱵᱟᱹᱭᱥᱟᱹᱣ ᱮᱱ ᱜᱮ, ᱯᱷᱮᱠᱴᱨᱤ ᱵᱟᱹᱭᱥᱟᱹᱣ ᱠᱟᱛᱮ ᱟᱵᱚ ᱫᱚ ᱚᱱᱟ ᱛᱚᱨᱚᱡ ᱦᱟᱹᱨ ᱠᱚᱨᱮ ᱠᱚ ᱫᱚᱦᱚ ᱠᱮᱫ ᱵᱚᱱ ᱜᱮ, ᱚᱱᱟ ᱜᱟᱨᱫᱟ ᱜᱤᱰᱤ ᱠᱚᱨᱮ ᱠᱚ ᱫᱚᱦᱚ ᱠᱮᱫ ᱵᱚᱱ ᱜᱮ᱾ ᱪᱮᱫᱟᱜ ᱥᱮ ᱩᱱ ᱜᱷᱟᱹᱲᱤᱡ ᱠᱚ ᱢᱮᱛᱟᱢᱟ, "ᱟᱢ ᱫᱚ ᱛᱤᱱᱟᱹᱜ ᱮᱢ ᱯᱟᱲᱦᱟᱣ ᱟᱠᱟᱱᱟ?" ᱟᱨ ᱥᱟᱹᱨᱤ ᱜᱮ ᱵᱟᱢ ᱯᱟᱲᱦᱟᱣ ᱟᱠᱟᱱᱟ᱾ ᱛᱚ ᱚᱱᱮ ᱚᱱᱠᱟ ᱠᱟᱛᱮ ᱚᱱᱟ ᱞᱟᱹᱜᱤᱫ ᱫᱚ ᱮᱠᱫᱚᱢ ᱴᱟᱴᱠᱟ ᱥᱩᱦᱤ ᱜᱚᱫ ᱠᱮᱫ ᱜᱮ ᱟᱨ ᱡᱟᱭᱜᱟᱢ ᱮᱢ ᱜᱚᱫ ᱠᱮᱫ ᱜᱮ ᱩᱥᱟᱹᱨᱟ ᱛᱮ᱾ ᱟᱨ ᱟᱯᱱᱟᱨ ᱦᱚᱲ ᱡᱚᱠᱷᱚᱱᱮ ᱢᱮᱛᱟᱢ ᱠᱟᱱ ᱛᱟᱦᱮᱸᱫ ᱡᱮ ᱟᱹᱛᱩ ᱨᱮ ᱥᱠᱩᱞ ᱞᱟᱹᱜᱤᱫ ᱮᱢᱚᱜ ᱢᱮ, ᱥᱮ ᱡᱟᱦᱟᱱᱟᱜ ᱟᱢ ᱵᱚᱭᱦᱟ ᱡᱩᱫᱤ ᱢᱤᱫ ᱴᱷᱮᱱ ᱡᱩᱫᱤ ᱩᱱᱤ ᱫᱚᱨᱠᱟᱨ ᱯᱟᱲᱟᱣ ᱟᱫᱮᱭᱟ ᱡᱮ ᱱᱤᱭᱟᱹ ᱫᱚ ᱱᱤᱭᱟᱹ ᱥᱤᱫᱷᱟᱹ ᱛᱮᱫᱚ ᱤᱢᱟᱹᱧ ᱛᱟᱞᱟᱝ ᱢᱮᱭᱟ, ᱟᱞᱟᱝᱟᱜ ᱜᱮ ᱥᱩᱵᱤᱫᱷᱟ ᱦᱩᱭᱩᱜᱼᱟ, ᱟᱢ ᱮᱴᱟᱜ ᱥᱮᱫ ᱦᱟᱛᱟᱣ ᱢᱮ, ᱚᱱᱟ ᱞᱟᱹᱜᱤᱫ ᱚᱸᱰᱮ ᱡᱟᱭᱜᱟ ᱵᱟᱢ ᱮᱢᱟ ᱫᱮᱭᱟ᱾ ᱟᱫᱚ ᱤᱱᱟᱹᱨᱮ ᱞᱟᱹᱭ ᱛᱟᱵᱚᱱ ᱯᱮ, ᱟᱵᱚ ᱵᱚᱱ ᱵᱮᱢᱟᱱ ᱜᱮᱭᱟ ᱥᱮ ᱵᱚᱱ ᱥᱤᱫᱷᱟᱹ ᱥᱟᱫᱟ ᱜᱮᱭᱟ? ᱮᱠᱫᱚᱢ ᱥᱤᱫᱷᱟᱹ ᱥᱟᱫᱟ ᱵᱟᱹᱱᱩᱜ ᱵᱚᱱᱟ᱾ ᱤᱧ ᱢᱟᱧ ᱢᱮᱱᱟ ᱟᱵᱚ ᱫᱚ ᱮᱠᱫᱚᱢ ᱵᱮᱢᱟᱱ ᱜᱮᱭᱟ ᱵᱚᱱ, ᱟᱨ ᱟᱵᱚ ᱫᱚ ᱮᱠᱫᱚᱢ ᱠᱟᱛᱷᱟ ᱜᱮ ᱵᱟᱵᱚᱱ ᱵᱟᱛᱟᱣ ᱛᱟᱦᱮᱱᱟ᱾ ᱦᱟᱹᱱᱠᱩ ᱫᱤᱥᱚᱢ ᱨᱮ ᱠᱷᱟᱹᱞᱤ ᱵᱚᱱ ᱞᱮᱠᱷᱟᱣ ᱠᱟᱱᱟ, ᱟᱵᱚ ᱥᱤᱫᱷᱟᱹ ᱜᱮᱭᱟ ᱵᱚᱱ, ᱤᱢᱟᱱᱫᱟᱨ ᱜᱮᱭᱟ ᱵᱚᱱ, ᱵᱮᱢᱟᱱ ᱵᱟᱹᱱᱩᱜ ᱵᱚᱱᱟ, ᱮᱠᱫᱚᱢ ᱮᱠ ᱱᱚᱢᱵᱚᱨ ᱵᱮᱢᱟᱱ ᱠᱟᱱ ᱵᱚᱱ᱾ ᱚᱱᱠᱟ ᱜᱮ ᱟᱨᱦᱚᱸ ᱟᱹᱰᱤ ᱜᱟᱱ ᱱᱚᱝᱠᱟ ᱯᱟᱹᱨᱛᱩᱞᱮᱢ ᱧᱮᱞ ᱞᱮᱠᱷᱟᱡ ᱡᱮ ᱟᱵᱚ ᱫᱚ ᱮᱠᱫᱚᱢ ᱮᱠ ᱱᱚᱢᱵᱚᱨ ᱵᱮᱢᱟᱱ ᱠᱟᱱᱟ ᱵᱚᱱ᱾ ᱟᱯᱱᱟᱨ ᱟᱯᱱᱟᱨ ᱫᱚ ᱛᱤᱥ ᱦᱚᱸ ᱵᱟᱵᱚᱱ ᱥᱟᱯᱳᱨᱴ ᱡᱚᱝᱟᱱ ᱛᱟᱦᱮᱱᱟ᱾ ᱦᱮᱸ, ᱚᱱᱮ ᱞᱟᱦᱟᱨᱤᱧ ᱢᱮᱱ ᱠᱮᱫ, ᱩᱱᱠᱩ ᱫᱚ ᱡᱩᱫᱤ ᱡᱚᱡᱚᱢ ᱥᱮᱫ ᱠᱷᱚᱡ ᱠᱚ ᱠᱚᱭᱚᱜ ᱠᱟᱜᱼᱟ, ᱤᱧ ᱫᱚ ᱞᱮᱸᱜᱟ ᱥᱮᱫ ᱠᱷᱚᱡ ᱤᱧ ᱠᱚᱭᱚᱜ ᱮᱫᱟ᱾ ᱟᱨ ᱚᱱᱠᱟ ᱠᱟᱛᱮ ᱤᱧ ᱢᱮᱛᱟ ᱵᱚᱱ ᱠᱟᱱᱟ᱾ ᱟᱨ ᱱᱚᱣᱟ ᱠᱚ ᱠᱟᱛᱷᱟ ᱥᱟᱹᱨᱤ ᱜᱮᱭᱟ ᱥᱮ ᱵᱟᱝ, ᱚᱱᱟ ᱟᱯᱮ ᱧᱮᱞ ᱛᱟᱵᱚᱱ ᱯᱮ᱾ ᱚᱱᱠᱟ ᱜᱮ ᱟᱨᱦᱚᱸ ᱟᱹᱰᱤ ᱜᱟᱱ ᱱᱚᱝᱠᱟᱱᱟᱜ ᱢᱮᱱᱟᱜᱼᱟ, ᱡᱟᱦᱟᱸᱛᱮ ᱮᱠᱫᱚᱢ ᱥᱟᱹᱵᱤᱛᱚᱜᱼᱟ ᱡᱮ ᱟᱵᱚ ᱫᱚ ᱮᱠᱫᱚᱢ ᱚᱱᱟ ᱠᱷᱟᱹᱛᱤᱨ ᱛᱮᱜᱮ ᱟᱵᱚ ᱫᱚ ᱟᱵᱚᱣᱟᱜ ᱞᱟᱦᱟᱱᱛᱤ ᱫᱚ ᱵᱟᱝ ᱦᱩᱭᱩᱜ ᱠᱟᱱᱟ, ᱟᱵᱚ ᱪᱮᱛᱟᱱ ᱥᱮᱫ ᱵᱟᱵᱚᱱ ᱪᱟᱞᱟᱣ ᱫᱟᱲᱮᱭᱟᱜ ᱠᱟᱱᱟ᱾ ᱟᱹᱰᱤᱜᱟᱱ ᱚᱱᱠᱟᱱᱟᱜ ᱯᱟᱹᱨᱛᱩᱞ ᱢᱮᱱᱟᱜᱼᱟ᱾ ᱛᱚᱵᱮ ᱢᱟ, ᱜᱟᱞᱢᱟᱨᱟᱣ ᱫᱚ ᱵᱟᱝ ᱢᱩᱪᱟᱹᱫᱚᱜᱼᱟ, ᱟᱨᱦᱚᱸ ᱫᱟᱨᱟᱭ ᱵᱷᱤᱰᱤᱭᱳ ᱨᱮ ᱟᱨᱦᱚᱸ ᱚᱱᱠᱟ ᱜᱮᱵᱚᱱ ᱜᱟᱞᱢᱟᱨᱟᱣᱟ ᱟᱨ ᱱᱚᱣᱟ ᱠᱚ ᱠᱟᱛᱷᱟ ᱵᱩᱡᱷᱟᱹᱣ ᱨᱮᱱᱟᱜ ᱵᱚᱱ ᱠᱩᱨᱩᱢᱩᱴᱩᱭᱟ᱾ ᱛᱚᱵᱮ ᱢᱟ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱡᱚᱦᱟᱨ᱾